ᱱᱚᱜᱼᱚᱭ ᱯᱮ ᱧᱮᱞᱮᱫ ᱠᱟᱱᱟ ᱱᱤᱛᱚᱜ ᱫᱚ ᱚᱱᱠᱟᱧ ᱥᱟᱯᱲᱟᱣ ᱠᱟᱱᱟ, ᱱᱚᱜᱼᱚ ᱱᱚᱝᱠᱟ, ᱱᱚᱜᱼᱚᱭ ᱵᱮᱜᱽ ᱠᱚᱛᱤᱧ, ᱱᱚᱜᱼᱚᱭ ᱠᱚ ᱴᱷᱚᱯᱞᱟ ᱠᱚᱛᱤᱧ᱾ ᱛᱚ ᱛᱮᱦᱮᱧ ᱫᱚ ᱯᱷᱟᱭᱱᱟᱞᱤ ᱥᱩᱴᱤᱝ ᱤᱧ ᱪᱟᱞᱟᱜ ᱠᱟᱱᱟ, ᱛᱮᱦᱮᱧ ᱫᱚ ᱮᱞᱵᱟᱢ ᱥᱩᱴᱤᱝ᱾ ᱛᱮᱦᱮᱧ ᱫᱚ ᱦᱟᱸᱜ ᱞᱮ ᱪᱟᱞᱟᱜ ᱠᱟᱱᱟ ᱞᱟᱞᱵᱟᱜᱽ ᱥᱮᱫ, ᱚᱠᱟᱨᱮ ᱞᱳᱠᱮᱥᱚᱱ ᱫᱚ ᱩᱱᱠᱩ ᱠᱚ ᱥᱤᱞᱮᱠᱴ ᱠᱟᱜ ᱛᱟᱞᱮᱭᱟ᱾ ᱪᱚᱞᱚ ᱛᱮᱦᱮᱧ ᱫᱚ ᱥᱩᱴᱤᱝ ᱵᱚᱱ ᱧᱮᱞᱟ, ᱪᱮᱫ ᱞᱮᱠᱟ ᱞᱮ ᱥᱩᱴᱤᱝ ᱮᱫᱟ ᱢᱮᱱᱛᱮ ᱦᱟᱸᱜ᱾ ᱪᱚᱞᱚ ᱦᱚᱸᱜᱼᱚᱭ ᱪᱟᱞᱟᱜ ᱠᱟᱱᱟ, ᱦᱚᱸᱜᱼᱚᱭ ᱰᱟᱦᱟᱨ ᱛᱤᱧ, ᱦᱟᱸᱰᱮ ᱴᱩᱠᱴᱩᱠᱤᱧ ᱥᱟᱯᱟ᱾ ᱪᱚᱞᱚ ᱵᱚᱱ ᱰᱟᱦᱟᱨ ᱨᱮ ᱧᱟᱯᱟᱢᱚᱜ ᱵᱚᱱ, ᱦᱟᱱᱛᱮ ᱵᱚᱱ ᱫᱮᱠᱷᱟᱣ ᱟᱯᱮᱭᱟ᱾ ᱪᱚᱞᱚ᱾ ᱜᱟᱭᱤᱥ, ᱱᱩᱠᱩ ᱛᱟᱞᱮ᱾ ᱚᱠᱟᱭᱱᱟᱢ ᱟᱢ ᱫᱚ? ᱵᱮᱥᱛᱚ ᱜᱮᱭᱟᱢ? ᱵᱮᱥᱛᱚ ᱜᱮᱭᱟᱢ? ᱦᱩᱭ ᱛᱟᱞᱮ, ᱥᱤᱝᱜᱟᱨ ᱛᱟᱞᱮ ᱥᱩᱥᱤᱞ ᱠᱩᱢᱟᱨ ᱥᱚᱨᱮᱱ᱾ ᱟᱨ ᱟᱵᱚᱨᱮᱱ ᱯᱨᱚᱰᱭᱩᱥᱟᱨ ᱫᱚ ᱚᱠᱟᱭᱮᱱ ᱛᱟᱵᱚᱱᱟ? ᱯᱨᱚᱰᱭᱩᱥᱟᱨ, ᱟᱪᱪᱷᱟ, ᱚᱠᱟ ᱥᱮᱫ ᱪᱟᱞᱟᱣ ᱠᱟᱱ ᱛᱟᱞᱮ? ᱡᱚᱛᱚ ᱠᱚ᱾ ᱛᱚ ᱟᱞᱮ ᱜᱮ ᱛᱮᱦᱮᱧ ᱦᱮᱡ ᱠᱟᱱᱟᱞᱮ ᱱᱚᱜᱼᱚᱭ ᱞᱟᱞᱵᱟᱜᱽ ᱜᱷᱟᱴ ᱠᱷᱚᱱ ᱦᱟᱱᱟ ᱥᱟᱞᱮ ᱯᱟᱨᱚᱢᱚᱜᱼᱟ, ᱢᱚᱛᱤᱡᱷᱤᱞ ᱯᱟᱨᱠ ᱨᱮ ᱥᱩᱴᱤᱝ ᱢᱮᱱᱟᱜ ᱟᱠᱟᱫ ᱛᱟᱞᱮᱭᱟ᱾ ᱛᱚ ᱡᱚᱛᱚ ᱦᱚᱲ ᱧᱮᱞ ᱛᱟᱵᱚᱱ ᱯᱮ ᱟᱨ ᱜᱚᱲᱚ ᱞᱮ ᱠᱷᱚᱡᱚᱜ ᱠᱟᱱᱟ᱾ ᱟᱯᱮ ᱠᱚᱣᱟᱜ ᱜᱚᱲᱚ ᱛᱮᱜᱮ ᱟᱞᱮ ᱠᱤᱪᱷᱩ ᱞᱮ ᱢᱳᱴᱤᱵᱷᱮᱴ ᱞᱮ ᱵᱩᱡᱷᱟᱹᱣᱟ, ᱟᱨ ᱥᱮ ᱟᱯᱮ ᱯᱮ ᱠᱚᱢᱮᱱᱴ ᱠᱟᱛᱮ ᱯᱮ ᱵᱟᱲᱟᱭ ᱦᱚᱪᱚ ᱞᱮᱭᱟ ᱡᱮ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱵᱷᱩᱞ ᱜᱟᱹᱞᱛᱤ ᱠᱚ ᱛᱟᱦᱮᱱ ᱫᱟᱲᱮᱭᱟᱜ ᱜᱮᱭᱟ, ᱚᱱᱟ ᱢᱚᱫᱽᱫᱷᱮ ᱨᱮ ᱥᱩᱫᱷᱨᱟᱹᱣ ᱨᱮᱱᱟᱜ ᱦᱚᱸ ᱵᱮᱯᱟᱨ ᱛᱮ ᱢᱮᱱᱟᱜᱼᱟ, ᱥᱩᱫᱷᱨᱟᱹᱣ ᱞᱮ ᱪᱮᱥᱴᱟᱭᱟ᱾ ᱛᱚ ᱟᱯᱮ ᱧᱮᱞ ᱨᱮ ᱛᱟᱦᱮᱱ ᱛᱟᱵᱚᱱ ᱯᱮ, ᱵᱞᱚᱜ ᱨᱮ ᱡᱚᱲᱟᱣ ᱛᱟᱦᱮᱱ ᱛᱟᱵᱚᱱ ᱯᱮ, ᱟᱨ ᱱᱚᱝᱠᱟ ᱜᱮ ᱟᱞᱮ ᱦᱚᱸ ᱥᱟᱯᱳᱨᱴ ᱟᱞᱮ ᱯᱮ, ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱥᱤᱝᱜᱟᱨᱟᱜ ᱠᱟᱛᱷᱟ ᱛᱮ ᱛᱷᱚᱲᱟ ᱜᱟᱱ, ᱵᱚᱞᱮ ᱪᱮᱫ ᱞᱮᱠᱟᱢ ᱵᱩᱡᱷᱟᱹᱣ ᱮᱫᱟ ᱛᱮᱦᱮᱧᱟᱜ ᱱᱚᱝᱠᱟ ᱟᱢᱟᱜ ᱯᱷᱟᱥᱴ ᱴᱟᱭᱤᱢ ᱥᱩᱴᱤᱝᱚᱜ ᱠᱟᱱ ᱛᱟᱢᱟ ᱛᱚ ᱟᱢᱟᱜ ᱥᱮᱨᱮᱧ, ᱦᱮᱸ? ᱡᱚᱦᱟᱨ ᱜᱮ, ᱤᱧ ᱥᱚᱥᱤ ᱠᱩᱢᱟᱨ ᱥᱚᱨᱮᱱ᱾ ᱟᱹᱰᱤ ᱱᱟᱯᱟᱭ, ᱟᱹᱰᱤ ᱱᱟᱯᱟᱭ ᱵᱩᱡᱷᱟᱹᱜ ᱠᱟᱱᱟ᱾ ᱱᱤᱭᱟᱹ ᱞᱟᱦᱟ ᱨᱮᱦᱚᱸ ᱥᱩᱴᱤᱝ ᱦᱩᱭ ᱠᱟᱱᱟ ᱤᱧᱟᱹᱜ ᱥᱮᱨᱮᱧ, ᱟᱨ ᱱᱤᱭᱟᱹ 2 ᱱᱟᱢᱵᱟᱨ ᱥᱮᱨᱮᱧ ᱛᱮᱦᱮᱧ ᱟᱞᱮ ᱞᱮ ᱥᱩᱴᱤᱝ ᱞᱮ ᱪᱟᱞᱟᱜ ᱠᱟᱱᱟ᱾ ᱱᱤᱛᱚᱜ ᱫᱚ ᱢᱮᱱᱟᱜ ᱞᱮᱭᱟ ᱟᱞᱮ ᱞᱟᱞᱵᱟᱜᱽ ᱱᱤᱭᱟᱹ ᱜᱷᱟᱴ ᱨᱮ ᱦᱟᱸᱜ, ᱜᱟᱝᱜᱟ ᱞᱮ ᱛᱟᱵᱚᱜᱼᱟ᱾ ᱟᱫᱚ ᱟᱞᱮ ᱫᱚᱞᱮ ᱪᱟᱞᱟᱜ ᱠᱟᱱᱟ ᱦᱟᱸᱜ ᱡᱟᱦᱟᱸ ᱠᱚ ᱢᱮᱛᱟᱜ ᱠᱟᱱᱟ ᱢᱚᱛᱤᱡᱷᱤᱞ ᱯᱟᱨᱠ, ᱚᱱᱟ ᱯᱟᱨᱠ ᱨᱮᱜᱮ ᱟᱞᱮ ᱫᱚ ᱱᱤᱭᱟᱹ ᱥᱮᱨᱮᱧ ᱨᱮᱭᱟᱜ ᱥᱩᱴᱤᱝ ᱫᱚᱞᱮ ᱮᱛᱚᱦᱚᱵᱟ᱾ ᱴᱷᱤᱠ ᱜᱮᱭᱟ, ᱛᱚᱵᱮ ᱟᱵᱚ ᱫᱮᱞᱟ ᱚᱱᱟ ᱥᱩᱴᱤᱝ ᱞᱳᱠᱮᱥᱚᱱ ᱵᱚᱱ ᱪᱟᱞᱟᱣ ᱞᱮᱱ ᱜᱮ᱾ ᱟᱨ ᱫᱮᱞᱟ ᱟᱨ ᱢᱤᱫ ᱦᱚᱲ, ᱵᱟᱨ ᱦᱚᱲ ᱢᱮᱱᱟᱜ ᱠᱤᱱ ᱛᱟᱞᱮᱭᱟ᱾ ᱱᱩᱠᱤᱱ ᱛᱟᱞᱮ ᱫᱟᱫᱟ ᱛᱟᱹᱠᱤᱱ, ᱱᱩᱠᱤᱱ ᱥᱟᱭᱤᱰ ᱦᱤᱨᱳ, ᱱᱩᱭ ᱫᱚ ᱥᱟᱭᱤᱰ ᱦᱤᱨᱳ ᱠᱟᱱ ᱛᱟᱞᱮᱭᱟ᱾ ᱟᱯᱟᱛᱚᱛᱚ ᱦᱚᱸᱜᱼᱚ ᱱᱚᱝᱠᱟ ᱱᱤᱛᱚᱜ ᱫᱚ᱾ ᱛᱚ ᱥᱯᱚᱴ ᱨᱮᱵᱚᱱ ᱧᱟᱯᱟᱢᱟ, ᱪᱮᱫ ᱞᱮᱠᱟ ᱞᱮ ᱠᱟᱹᱢᱤᱭᱮᱫᱟ ᱢᱮᱱᱛᱮ᱾ ᱟᱨ ᱦᱩᱭ ᱛᱟᱞᱮ ᱢᱤᱫᱴᱮᱱ ᱫᱟᱫᱟ ᱦᱚᱲ, ᱱᱩᱭ ᱦᱚᱸ ᱥᱚᱸᱜᱮ ᱨᱮᱜᱮ ᱢᱮᱱᱟᱭ ᱛᱟᱞᱮᱭᱟ, ᱟᱞᱮᱨᱮᱱ ᱱᱩᱭ ᱦᱚᱸ ᱢᱤᱫᱴᱮᱱ ᱵᱚᱭᱦᱟ ᱠᱟᱱ ᱜᱮᱭᱟᱭ᱾ ᱪᱚᱞᱚ, ᱛᱚ ᱯᱞᱚᱴ ᱨᱮᱵᱚᱱ ᱪᱟᱞᱟᱣ ᱞᱮᱱ ᱜᱮ, ᱫᱮᱞᱟ ᱥᱩᱴᱤᱝ ᱯᱞᱚᱴ ᱨᱮ, ᱛᱟᱨᱯᱚᱨᱮ ᱦᱟᱸᱜ ᱵᱚᱱ ᱜᱟᱞᱢᱟᱨᱟᱜ ᱟᱨᱦᱚᱸ, ᱡᱟᱭᱜᱟ ᱵᱚᱱ ᱧᱮᱞᱟ ᱪᱮᱫ ᱞᱮᱠᱟ᱾ ᱟᱨᱮ, ᱦᱳᱭ, ᱛᱟᱦᱚᱞᱮ ᱟᱞᱮ ᱨᱮᱱ ᱯᱨᱚᱰᱭᱩᱥᱟᱨ, ᱱᱩᱭ ᱩᱯᱨᱩᱢ ᱛᱷᱚᱲᱟ ᱞᱟᱹᱭ ᱢᱮ᱾ ᱪᱮᱫ? ᱟᱢᱟᱜ ᱩᱯᱨᱩᱢ ᱞᱟᱹᱭ ᱢᱮ, ᱪᱤᱞᱤ ᱠᱟᱱᱟᱢ, ᱧᱩᱛᱩᱢ ᱪᱮᱫ ᱛᱟᱢ? ᱤᱧᱟᱹᱜ ᱧᱩᱛᱩᱢ ᱫᱚ ᱥᱩᱵᱷᱟᱥ᱾ ᱤᱧᱟᱹᱜ ᱪᱮᱱᱮᱞ ᱧᱩᱛᱩᱢ ᱫᱚ SLA Santali production. ᱟᱫᱚ ᱴᱷᱤᱠ ᱜᱮᱭᱟ᱾ ᱟᱞᱮ ᱞᱮ ᱪᱟᱞᱟᱜ ᱠᱟᱱᱟ ᱞᱟᱞᱵᱟᱜᱽ᱾ ᱟᱞᱮ ᱪᱮᱱᱮᱞ ᱫᱚ ᱥᱟᱵᱥᱠᱨᱟᱭᱤᱵ ᱢᱮ᱾ ᱟᱞᱮ ᱫᱚ ᱪᱟᱞᱟᱜ ᱠᱟᱱᱟ ᱥᱩᱴᱤᱝ ᱵᱟᱠᱷᱨᱟ, ᱤᱱᱟᱹ ᱮᱞᱵᱟᱢ ᱵᱟᱠᱷᱨᱟ ᱢᱤᱫᱴᱮᱡ, ᱢᱚᱛᱤᱡᱷᱤᱞ ᱯᱟᱨᱠ ᱫᱮᱥᱟ ᱦᱟᱡᱟᱨ ᱫᱩᱣᱟᱨᱤ᱾ ᱢᱟᱱᱮ ᱱᱩᱭᱟᱜ ᱪᱮᱱᱮᱞ ᱨᱮᱭᱟᱜ ᱯᱷᱟᱨᱥᱴ ᱱᱤᱭᱟᱹ ᱫᱚ ᱮᱞᱵᱟᱢ ᱠᱟᱱ ᱛᱟᱭᱟ᱾ ᱟᱨ ᱯᱟᱹᱦᱤᱞᱮ ᱱᱩᱭ ᱯᱨᱚᱰᱭᱩᱥᱟᱨ ᱫᱟ ᱱᱤᱭᱟᱹ ᱥᱮᱨᱮᱧ ᱨᱮ᱾ ᱛᱚ ᱡᱟᱦᱟᱸ ᱞᱮᱠᱟ ᱜᱮ ᱡᱚᱛᱚ ᱦᱚᱲ ᱵᱚᱱ ᱜᱚᱲᱚᱣᱟᱭᱟ ᱱᱩᱭᱟᱜ, ᱚᱱᱮ ᱚᱠᱟ ᱪᱮᱱᱮᱞ ᱮ ᱢᱮᱱᱮᱫ ᱠᱟᱱᱟ, ᱟᱨ ᱰᱤᱥᱠᱨᱤᱯᱥᱚᱱ ᱨᱮᱦᱚᱸᱧ ᱫᱚᱦᱚᱭᱟ ᱱᱤᱭᱟᱹ ᱵᱞᱚᱜ ᱪᱮᱱᱮᱞ ᱨᱮᱦᱚᱸ᱾ ᱛᱚ ᱡᱚᱛᱚ ᱦᱚᱲ ᱵᱚᱱ ᱞᱟᱭᱤᱠ ᱥᱟᱵᱥᱠᱨᱟᱭᱤᱵ ᱛᱟᱭ ᱢᱟ ᱱᱩᱭᱟᱜ ᱪᱮᱱᱮᱞ ᱦᱚᱸ, ᱟᱨ ᱥᱟᱶᱛᱮ ᱤᱧᱟᱹᱜ ᱦᱚᱸ᱾ ᱪᱚᱞᱚ ᱟᱨ ᱱᱤᱭᱟᱹ ᱵᱞᱚᱜ ᱨᱮ ᱡᱚᱲᱟᱣ ᱛᱟᱵᱚᱱ ᱯᱮ, ᱟᱨᱦᱚᱸ ᱵᱚᱱ ᱧᱮᱞ ᱧᱟᱢᱟ᱾ ᱥᱟᱵᱥᱠᱨᱟᱭᱤᱵ ᱢᱮ ᱟᱞᱮ ᱪᱮᱱᱮᱞ᱾ ᱴᱷᱤᱠ, ᱴᱷᱤᱠ᱾ SLA Santali production. ᱴᱷᱤᱠ, ᱴᱷᱤᱠ ᱜᱮᱭᱟ ᱦᱟᱸᱜ, ᱰᱤᱥᱠᱨᱤᱯᱥᱚᱱ ᱨᱮᱧ ᱫᱚᱦᱚ ᱠᱟᱜᱼᱟ᱾ ᱪᱚᱞᱚ ᱵᱚᱱ ᱦᱟᱸᱰᱮ ᱵᱚᱱ ᱧᱮᱞᱟ ᱟᱨᱦᱚᱸ᱾ ᱱᱩᱠᱩ ᱛᱟᱞᱮ ᱟᱞᱮ ᱨᱮᱱ ᱱᱤᱭᱟᱹ ᱥᱩᱴᱤᱝ ᱢᱮᱢᱵᱟᱨ, ᱥᱟᱢᱱᱮ ᱨᱮ ᱠᱮᱢᱮᱨᱟᱢᱮᱱ ᱥᱩᱢᱤᱛ, ᱥᱟᱶ ᱨᱮ ᱜᱟᱛᱮ ᱠᱚᱲᱟ ᱠᱚ, ᱟᱨ ᱱᱩᱠᱩ ᱛᱟᱞᱮ ᱦᱤᱨᱳᱭᱤᱱ ᱠᱚ, ᱱᱩᱠᱩ ᱛᱟᱞᱮ ᱡᱚᱛᱚ ᱜᱮ ᱰᱟᱱᱥᱟᱨ ᱦᱤᱨᱳᱭᱤᱱ ᱡᱚᱛᱚ ᱩᱱᱠᱩ ᱦᱤᱡᱩᱜ ᱠᱟᱱ ᱛᱟᱞᱮᱭᱟ᱾ ᱚᱱᱠᱟ ᱞᱳᱠᱮᱥᱚᱱ ᱛᱟᱞᱮ, ᱱᱚᱛᱮᱱᱟᱜ ᱫᱚ ᱚᱱᱠᱟ, ᱱᱤᱭᱟᱹ ᱫᱚ ᱵᱟᱨᱦᱮ ᱨᱮᱭᱟᱜ ᱞᱳᱠᱮᱥᱚᱱ ᱠᱟᱱᱟ ᱮᱠᱪᱩᱭᱮᱞᱤ᱾ ᱦᱮᱸ, ᱱᱚᱜᱼᱚ ᱱᱚᱝᱠᱟ ᱵᱟᱨᱦᱮ ᱨᱮᱭᱟᱜ ᱞᱳᱠᱮᱥᱚᱱ ᱫᱚ ᱱᱚᱝᱠᱟ᱾ ᱵᱷᱤᱛᱨᱤ ᱫᱮᱞᱟ ᱵᱚᱱ ᱵᱚᱞᱚ ᱞᱮᱱ ᱜᱮ᱾ ᱚᱸᱰᱮ ᱞᱳᱠᱮᱥᱚᱱ ᱦᱚᱸ ᱵᱮᱥ ᱜᱮᱭᱟ, ᱰᱟᱱᱥ ᱠᱚ ᱨᱮᱭᱟᱜ ᱫᱚ ᱵᱮᱴᱟᱨ ᱜᱮᱭᱟ᱾ ᱜᱟᱭᱤᱥ, ᱱᱚᱜᱼᱚ ᱱᱚᱝᱠᱟ ᱤᱧᱟᱹᱜ ᱱᱚᱰᱮ ᱦᱤᱡᱩᱜ ᱫᱚ, ᱱᱤᱭᱟᱹ ᱫᱚ ᱫᱚᱥᱟᱨ ᱵᱟᱨ ᱛᱤᱧ᱾ ᱚᱞᱨᱮᱰᱤ ᱢᱤᱫᱴᱮᱱ ᱱᱚᱰᱮ ᱠᱷᱚᱱ ᱢᱤᱫᱴᱮᱱ ᱥᱩᱴᱤᱝ ᱠᱟᱫᱟ᱾ ᱡᱩᱫᱤᱭᱳ ᱡᱟᱦᱟᱸᱭ ᱯᱮ ᱧᱮᱞ ᱠᱟᱜ ᱠᱷᱟᱱ ᱟᱢᱤᱧ ᱫᱩᱞᱟᱹᱲᱟᱢ ᱠᱟᱱᱟ ᱮᱞᱵᱟᱢ ᱨᱮᱭᱟᱜ ᱥᱮᱨᱮᱧ, ᱛᱚ ᱱᱚᱰᱮ ᱥᱩᱴ ᱞᱮᱱᱟ ᱦᱚᱸᱜᱼᱚᱭ ᱚᱸᱰᱮ ᱠᱷᱚᱱ ᱦᱚᱸᱜᱼᱚᱭ᱾ ᱛᱚ ᱦᱚᱸᱜᱼᱚ ᱱᱚᱝᱠᱟ᱾ ᱱᱤᱭᱟᱹ ᱫᱚ ᱦᱩᱭᱩᱜ ᱠᱟᱱᱟ ᱢᱚᱛᱤᱡᱷᱤᱞ ᱯᱟᱨᱠ ᱨᱮᱭᱟᱜ ᱢᱟᱨᱮᱭᱟᱜ ᱯᱟᱨᱠ ᱠᱟᱱᱟ ᱱᱤᱭᱟᱹ ᱫᱚ ᱮᱠᱪᱩᱭᱮᱞᱤ᱾ ᱢᱚᱛᱤᱡᱷᱤᱞ ᱯᱟᱨᱠ ᱠᱟᱱ ᱜᱮᱭᱟ, ᱢᱤᱱᱤ ᱯᱟᱨᱠ, ᱢᱟᱱᱮ ᱳᱞᱰ ᱯᱟᱨᱠ᱾ ᱱᱩᱠᱤᱱ ᱫᱚᱵᱚᱱ ᱠᱩᱠᱩ ᱦᱚᱪᱚ ᱠᱤᱱ ᱜᱮ, ᱛᱤᱱ ᱜᱷᱟᱹᱲᱤᱡ ᱠᱤᱱ ᱠᱩᱠᱩᱜ ᱠᱟᱱᱟ᱾ ᱚᱱᱠᱟ ᱜᱮᱴᱟᱯ ᱛᱤᱧ, ᱱᱚᱜᱼᱚᱭ ᱛᱤᱧ ᱟᱝᱨᱚᱵ, ᱱᱚᱜᱼᱚ ᱱᱚᱝᱠᱟ ᱜᱮᱴᱟᱯ ᱫᱚ ᱱᱤᱛ ᱫᱚ᱾ ᱱᱚᱜᱼᱚᱭ ᱛᱟᱦᱞᱮ ᱞᱳᱠᱮᱥᱚᱱ, ᱯᱷᱟᱨᱥᱴ ᱞᱳᱠᱮᱥᱚᱱ ᱱᱤᱭᱟᱹ ᱜᱮ ᱦᱟᱸᱜ᱾ ᱪᱚᱞᱚ, ᱧᱮᱞ ᱠᱟᱜ ᱵᱚᱱ ᱪᱮᱫ ᱞᱮᱠᱟ ᱟᱹᱞᱤᱧᱟᱜ ᱦᱩᱭᱩᱜ ᱠᱟᱱᱟ᱾ ᱜᱚᱞᱯᱚᱭ ᱵᱮᱱ, ᱡᱟᱦᱟᱱᱟᱜ᱾ ᱛᱤᱨᱮ ᱥᱟᱵ ᱵᱮᱱ, ᱛᱤ ᱥᱟᱵ ᱢᱮ ᱟᱨ ᱦᱤᱡᱩᱜ ᱵᱮᱱ᱾ ᱜᱚᱞᱯᱚ ᱟᱹᱜᱩᱭ ᱵᱮᱱ, ᱡᱟᱦᱟᱱᱟᱜ ᱢᱚᱪᱟ ᱞᱟᱲᱟᱣ ᱠᱚᱵᱮᱱ᱾ ᱯᱟᱨᱚᱢᱚᱜ ᱵᱮᱱ, ᱟᱵᱮᱱ ᱥᱚᱡᱷᱮ ᱛᱟᱲᱟᱢ ᱯᱟᱨᱚᱢᱚᱜ ᱵᱮᱱ᱾ ᱟᱪᱪᱷᱟ, ᱱᱚᱛᱮᱱᱟᱜ ᱦᱚᱸ ᱟᱹᱰᱤ ᱫᱩᱠ ᱫᱩᱠ ᱵᱩᱡᱷᱟᱹᱜ ᱠᱟᱱᱟ, ᱪᱮᱫ ᱞᱮᱠᱟ ᱥᱮᱰ ᱠᱟᱱᱟ, ᱨᱟᱜ ᱦᱩᱭᱩᱜ ᱛᱤᱧᱟᱹ ᱜᱟᱭᱤᱥ᱾ ᱨᱟᱜ ᱨᱮᱭᱟᱜ ᱤᱭᱟᱹ ᱢᱮᱱᱟᱜᱼᱟ, ᱪᱮᱫ ᱞᱮᱠᱟᱧ ᱨᱟᱜ ᱦᱚᱪᱚᱭ ᱫᱟᱲᱮᱭᱟᱜ ᱠᱟᱱ ᱛᱟᱵᱚᱱᱟ᱾ ᱪᱚᱞᱚ᱾ ᱦᱤᱨᱳᱭᱤᱱ᱾ ᱦᱟᱸᱰᱮ᱾ ᱞᱟᱹᱭ ᱵᱮᱱ ᱢᱟ, ᱟᱵᱮᱱᱟᱜ ᱟᱪᱪᱷᱟ ᱩᱯᱨᱩᱢ ᱞᱟᱹᱭ ᱞᱮᱵᱮᱱ᱾ ᱦᱮᱞᱳ᱾ ᱢᱟ ᱞᱟᱹᱭ᱾ ᱟᱫᱚ ᱵᱟᱹᱞᱤᱧ ᱨᱚᱲᱟ᱾ ᱦᱮᱸ? ᱨᱚᱲ ᱵᱟᱹᱧ ᱵᱟᱰᱟᱭᱟ᱾ ᱮ ᱪᱟᱸᱫᱚ ᱵᱚᱸᱜᱟ, ᱦᱟᱨᱮ, ᱦᱟᱨᱮ, ᱦᱟᱨᱮ᱾ I am ᱛᱚ ᱚᱵᱟᱠ᱾ ᱢᱟ, I am ᱛᱚ ᱚᱵᱟᱠ᱾ ᱴᱷᱤᱠ ᱜᱮᱭᱟ, ᱠᱳᱭ ᱵᱟᱛ, ᱦᱳᱭ, ᱱᱤᱛᱚᱜ ᱫᱚ ᱚᱱᱛᱮᱱᱟᱜ ᱞᱳᱠᱮᱥᱚᱱ ᱞᱮ ᱧᱮᱞ ᱮᱫᱟ᱾ ᱞᱳᱠᱮᱥᱚᱱ, ᱦᱮᱸ, ᱱᱚᱛᱮᱱᱟᱜ ᱞᱳᱠᱮᱥᱚᱱ, ᱱᱚᱸᱰᱮ ᱫᱚ ᱥᱮᱴ ᱞᱳᱠᱮᱥᱚᱱ ᱠᱟᱱ ᱛᱟᱞᱮᱭᱟ᱾ ᱦᱳᱭ, ᱚᱱᱠᱟ ᱱᱚᱸᱰᱮ ᱫᱚᱠᱚ ᱨᱟᱜ ᱦᱚᱪᱚ ᱠᱟᱫᱤᱧᱟ ᱜᱟᱭᱤᱥ, ᱨᱟᱜ ᱠᱮᱫᱟ ᱠᱚ ᱚᱱᱠᱟ ᱜᱟᱭᱤᱥ᱾ ᱟᱹᱰᱤ ᱢᱚᱡᱽ ᱡᱤᱱᱤᱥ ᱠᱟᱱ ᱜᱮᱭᱟ, ᱡᱷᱟᱨᱱᱟ ᱠᱟᱱᱟ ᱵᱟᱝ? ᱱᱤᱛᱚᱜ ᱫᱚ ᱵᱚᱱᱫᱚ ᱠᱟᱫᱟ ᱠᱚ, ᱦᱳᱭ, ᱚᱱᱠᱟ ᱡᱷᱟᱨᱱᱟ ᱨᱮ ᱪᱮᱫ ᱞᱮᱠᱟ ᱫᱟᱜ ᱛᱩᱫᱩᱜᱼᱟ, ᱦᱳᱭ, ᱧᱮᱞ ᱧᱟᱢ ᱮᱫᱟ᱾ ᱜᱟᱭᱤᱥ, ᱥᱩᱴᱤᱝ ᱢᱩᱪᱟᱹᱫ ᱮᱱ ᱛᱟᱞᱮ, ᱦᱚᱸᱜᱼᱚᱭ ᱢᱩᱪᱟᱹᱫ ᱨᱮᱭᱟᱜ ᱫᱚ ᱵᱟᱹᱧ ᱫᱮᱠᱷᱟᱣ ᱞᱮᱫ ᱯᱮᱭᱟ ᱱᱩᱠᱩ ᱛᱟᱞᱮ᱾ ᱛᱚ ᱞᱟᱹᱭ ᱢᱮ ᱫᱟᱫᱟ, ᱪᱮᱫ ᱞᱮᱠᱟᱢ ᱵᱩᱡᱷᱟᱹᱣ ᱠᱮᱫᱟ? ᱢᱚᱡᱽ ᱜᱤᱧ ᱵᱩᱡᱷᱟᱹᱣ ᱠᱮᱫᱟ ᱯᱨᱚᱛᱷᱚᱢ ᱥᱩᱴᱤᱝ ᱨᱮᱜᱮ᱾ ᱟᱪᱪᱷᱟ, ᱟᱪᱪᱷᱟ᱾ ᱡᱮᱴᱟ ᱤᱧᱟᱹᱜ ᱱᱟᱣᱟ ᱥᱩᱴᱤᱝ ᱯᱨᱚᱛᱷᱚᱢ ᱧᱮᱞ ᱦᱩᱭᱱᱟ᱾ ᱟᱪᱪᱷᱟ, ᱯᱷᱟᱥᱴ ᱴᱟᱭᱤᱢ? ᱨᱟᱹᱥᱠᱟᱹ ᱜᱤᱧ ᱟᱹᱭᱠᱟᱹᱣ ᱠᱮᱫᱟ᱾ ᱦᱮᱸ᱾ ᱡᱟᱛᱮ ᱟᱨᱚ ᱯᱚᱨᱚᱵᱚᱨᱛᱤ ᱨᱮ ᱟᱨᱚ ᱨᱟᱹᱥᱠᱟᱹ ᱜᱤᱧ ᱟᱹᱭᱠᱟᱹᱣᱟ᱾ ᱢᱟ ᱥᱩᱥᱤᱞ ᱫᱟ, ᱥᱤᱝᱜᱟᱨ ᱫᱟᱫᱟ ᱪᱮᱫ ᱢᱮᱱᱟᱜ ᱛᱟᱵᱚᱱᱟ? ᱟᱹᱰᱤ ᱱᱟᱯᱟᱭ, ᱵᱷᱮᱨᱤ ᱱᱟᱭᱤᱥ᱾ ᱤᱧᱟᱹᱜ ᱥᱩᱴᱤᱝ ᱨᱮ ᱟᱹᱰᱤ ᱱᱟᱯᱟᱭᱤᱧ ᱵᱩᱡᱷᱟᱹᱣ ᱠᱮᱫᱟ᱾ ᱚᱵᱚᱥᱥᱳᱭ ᱟᱯᱮ ᱠᱚ ᱧᱮᱞ ᱛᱟᱵᱚᱱᱟ ᱯᱮ ᱜᱟᱛᱮ ᱠᱚ, ᱟᱹᱰᱤ ᱢᱚᱡᱽ ᱯᱮ ᱟᱹᱭᱠᱟᱹᱣᱟ, ᱟᱹᱰᱤ ᱨᱟᱹᱥᱠᱟᱹ ᱯᱮ ᱟᱹᱭᱠᱟᱹᱣᱟ᱾ ᱡᱚᱛᱚ ᱦᱚᱲ ᱟᱹᱰᱤ ᱢᱮᱦᱱᱚᱛ ᱠᱟᱛᱮ ᱞᱮ ᱥᱩᱴᱤᱝ ᱠᱮᱜᱼᱟ ᱜᱟᱭᱤᱥ, ᱧᱮᱞ ᱛᱟᱵᱚᱱ ᱯᱮ ᱡᱚᱛᱚ ᱠᱚᱛᱮ᱾ ᱪᱮᱱᱮᱞ ᱧᱩᱛᱩᱢ ᱞᱟᱹᱭ ᱠᱚ ᱢᱮ, ᱪᱮᱫ ᱠᱟᱱᱟ? ᱪᱮᱱᱮᱞ ᱧᱩᱛᱩᱢ ᱫᱚ ᱠᱩᱲᱤ ᱤᱭᱟᱹ ᱴᱷᱮᱡ ᱯᱷᱩᱭ, ᱟᱵᱚᱨᱮᱱ ᱯᱨᱚᱰᱩᱥᱟᱨ, ᱯᱨᱚᱰᱩᱥᱟᱨ᱾ ᱛᱷᱚᱲᱟ ᱯᱚᱨᱤᱪᱚᱭ ᱮᱢᱚᱜᱼᱟ᱾ ᱞᱟᱹᱭ ᱢᱮ ᱟᱢᱟᱜ ᱪᱮᱱᱮᱞ ᱨᱮᱭᱟᱜ ᱧᱩᱛᱩᱢ᱾ SLA Santali production ᱤᱧᱟᱹᱜ ᱪᱮᱱᱮᱞ ᱫᱚ ᱦᱩᱭᱩᱜ ᱠᱟᱱᱟ᱾ ᱟᱫᱚ ᱟᱯᱮ ᱫᱚ ᱥᱟᱵᱥᱠᱨᱟᱭᱤᱵ ᱢᱮ᱾ ᱟᱫᱚ ᱵᱷᱤᱰᱤᱭᱳ ᱫᱚ ᱟᱞᱮ ᱫᱚ ᱥᱩᱴᱤᱝ ᱠᱮᱫᱟ, ᱟᱹᱰᱤ ᱢᱚᱡᱽ ᱜᱮ ᱦᱩᱭᱱᱟ ᱵᱷᱤᱰᱤᱭᱳ᱾ ᱛᱚ ᱟᱯᱮ ᱜᱮᱯᱮ ᱞᱟᱹᱭ ᱠᱮᱫᱟ ᱛᱤᱱᱟᱹᱜ ᱢᱚᱡᱽ ᱦᱩᱭ ᱠᱟᱱᱟ᱾ ᱟᱞᱮ ᱫᱚ ᱢᱟ, ᱟᱨ ᱚᱠᱚᱭᱴᱟᱜ? ᱥᱩᱴᱤᱝ ᱠᱟᱫᱟ᱾ ᱤᱧ ᱫᱚᱯᱮ ᱧᱮᱞᱤᱧ ᱠᱟᱱᱟ ᱥᱮ ᱵᱟᱝ ᱫᱚ? ᱴᱷᱤᱠ ᱜᱮᱭᱟ, ᱟᱹᱰᱤ ᱩᱥᱟᱹᱨᱟ ᱱᱤᱭᱟᱹ ᱵᱷᱤᱰᱤᱭᱳ ᱞᱮ ᱟᱹᱜᱩᱭᱟ ᱦᱟᱸᱜ, ᱡᱟᱦᱟᱸᱭ ᱞᱟᱹᱭ ᱠᱮᱫ ᱪᱮᱱᱮᱞ ᱨᱮᱭᱟᱜ ᱧᱩᱛᱩᱢ, ᱚᱱᱟ ᱨᱮᱜᱮ᱾ ᱟᱨ ᱵᱟᱝᱠᱷᱟᱱ ᱫᱚ ᱤᱧᱟᱹᱜ ᱪᱮᱱᱮᱞ ᱠᱷᱚᱱ ᱦᱚᱸᱯᱮ ᱞᱤᱝᱠ ᱯᱮ ᱧᱟᱢ ᱜᱮᱭᱟ ᱦᱟᱸᱜ, ᱠᱚᱢᱤᱭᱩᱱᱤᱴᱤ ᱯᱳᱥᱴ ᱠᱟᱜ ᱟᱹᱧ ᱦᱟᱸᱜ, ᱚᱸᱰᱮ ᱠᱷᱚᱱ ᱯᱮ ᱧᱮᱞᱟ᱾ ᱴᱷᱤᱠ ᱜᱮᱭᱟ ᱜᱟᱭᱤᱥ, ᱛᱮᱦᱮᱧ ᱞᱮᱠᱟ ᱫᱚ ᱦᱚᱸᱜᱼᱚ ᱱᱚᱝᱠᱟ ᱦᱩᱭᱱᱟ᱾ ᱛᱚ ᱱᱮᱠᱥᱴ ᱟᱨᱦᱚᱸ ᱱᱚᱝᱠᱟ ᱞᱮ ᱥᱩᱴᱤᱝᱟ, ᱱᱚᱝᱠᱟᱱᱟᱜ ᱵᱷᱞᱚᱜ ᱤᱧ ᱟᱹᱜᱩᱭ ᱛᱟᱵᱚᱱᱟ᱾ ᱛᱮᱦᱮᱧ ᱫᱚ ᱱᱤᱝᱠᱟ ᱜᱮ ᱢᱩᱪᱟᱹᱫ ᱠᱟᱫᱟᱞᱮ ᱛᱮᱦᱮᱧ ᱫᱚ᱾ ᱟᱨ ᱦᱮᱸ, ᱟᱨ ᱪᱚᱞᱚ ᱱᱤᱭᱟᱹ ᱰᱤᱥᱠᱨᱤᱯᱥᱚᱱ ᱨᱮᱦᱚᱸ ᱱᱤᱭᱟᱹ ᱨᱮᱭᱟᱜ ᱞᱤᱝᱠ ᱛᱟᱦᱮᱱᱟ, ᱧᱮᱞ ᱧᱟᱢ ᱯᱮ᱾ ᱟᱨ ᱟᱹᱰᱤ ᱛᱟᱲᱟᱛᱟᱲᱤ ᱱᱤᱭᱟᱹ ᱥᱮᱰ ᱥᱮᱨᱮᱧ, ᱱᱮᱠᱥᱴ ᱱᱤᱭᱟᱹ ᱥᱮᱰ ᱥᱮᱨᱮᱧ ᱛᱤᱧ ᱫᱚ ᱤᱧᱟᱹᱜ ᱱᱮᱠᱥᱴ ᱱᱤᱭᱟᱹ ᱞᱟᱦᱟ ᱨᱮ ᱢᱤᱫᱴᱮᱱ ᱤᱧ ᱠᱚᱨᱟᱣ ᱞᱮᱜᱼᱟ᱾ ᱛᱚ ᱱᱤᱭᱟᱹ ᱫᱚ ᱫᱚᱥᱟᱨ ᱵᱟᱨᱟᱜ ᱥᱮᱰ ᱠᱟᱱ ᱛᱤᱧᱟᱹ᱾ ᱪᱚᱞᱚ, ᱟᱹᱰᱤ ᱢᱚᱡᱽ ᱞᱮ ᱠᱚᱨᱟᱣ ᱠᱮᱫᱟ᱾ ᱪᱚᱞᱚ ᱵᱚᱱ ᱤᱱᱠᱟ ᱜᱮ᱾ ᱥᱟᱱᱛᱟᱞᱤ ᱯᱨᱚᱰᱟᱠᱥᱚᱱ᱾